ᱤᱧ ᱪᱟᱨᱠᱟ, ᱤᱧ ᱫᱮ, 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 ᱫᱮ᱾ ᱤᱧ ᱦᱚᱸ ᱱᱤᱛᱚᱜ ᱫᱚ ᱤᱧᱟᱹᱜ ᱠᱟᱢ ᱨᱤᱧ ᱫᱷᱮᱭᱟᱱᱟ ᱵᱷᱟᱹᱭ᱾ ᱦᱟᱱᱛᱮ ᱱᱟᱛᱮ ᱫᱚ ᱵᱟᱹᱧ ᱫᱟᱬᱟ ᱵᱟᱲᱟᱭᱟ᱾ ᱦᱤ, ᱦᱤ ᱪᱟᱨᱠᱟ, ᱦᱤ ᱫᱮ᱾ ᱟᱦᱟ᱾ ᱦᱳᱭ, ᱤᱱᱟᱹ᱾ ᱦᱮᱸ᱾ ᱟᱨᱮ? ᱦᱮᱸ᱾ ᱪᱮᱫ ᱞᱩᱲᱤᱭᱳ, ᱚᱠᱚᱭ ᱠᱟᱱᱟ ᱯᱮ? ᱵᱟᱲᱜᱮ ᱨᱮᱦᱚᱸ ᱵᱷᱤᱠ ᱠᱚᱭ ᱯᱮ ᱦᱮᱡ ᱮᱱᱟ? ᱤᱧ ᱫᱚᱠᱚ ᱢᱮᱛᱟᱣᱤᱧᱟ ᱪᱚᱨᱱᱟ ᱰᱚᱱ᱾ ᱠᱷᱟᱹᱞᱤ ᱠᱚ ᱢᱮᱛᱟᱣᱟᱭᱟ, ᱱᱤᱛ ᱦᱟᱹᱵᱤᱡ ᱪᱮᱫ ᱦᱚᱸ ᱵᱟᱭ ᱪᱚᱨᱱᱟ᱾ ᱠᱷᱟᱹᱞᱤᱭᱮ ᱵᱟᱫᱱᱟᱢ ᱠᱟᱱᱟ ᱪᱚᱨᱱᱟ ᱰᱚᱱ ᱧᱩᱛᱩᱢ ᱛᱮ᱾ ᱟᱪᱪᱷᱟ, ᱵᱟᱭ ᱵᱟᱫᱱᱟᱢ ᱠᱟᱱᱟ, ᱟᱫᱚ ᱪᱟᱞᱟᱜ ᱟᱭ ᱵᱟᱡᱟᱨ ᱨᱮ ᱟᱨ ᱠᱩᱨᱛᱟᱹ ᱯᱮᱱᱴ ᱛᱚᱜ ᱠᱟᱛᱮ ᱫᱟᱬᱟ ᱵᱟᱲᱟᱭ ᱢᱮ, ᱯᱷᱤᱨ ᱵᱟᱫᱱᱟᱢ ᱩᱛᱟᱹᱨᱚᱜ ᱟᱢ ᱦᱟᱸᱜ᱾ ᱟᱞᱮ ᱫᱚ ᱟᱢ ᱪᱚᱨᱱᱟ ᱢᱮ ᱞᱟᱹᱜᱤᱫ ᱞᱮ ᱦᱮᱡ ᱟᱠᱟᱱᱟ᱾ ᱤᱧ ᱪᱚᱨᱱᱟ ᱯᱮ ᱦᱮᱡ ᱟᱠᱟᱱ? ᱤᱧ ᱫᱚ ᱪᱮᱫ ᱯᱮ ᱪᱚᱨᱱᱟᱧᱟ? ᱡᱚᱱᱚᱢ ᱦᱤᱞᱳᱜ ᱠᱷᱚᱡ ᱜᱮ ᱤᱧ ᱢᱤ ᱨᱮᱸᱜᱮᱡ ᱜᱮ᱾ ᱱᱩᱭᱟᱜ ᱫᱚ ᱱᱟᱦᱮᱞ ᱵᱚᱱ ᱪᱚᱨᱱᱟᱭ ᱛᱟᱭᱟ᱾ ᱤᱧ ᱫᱚ ᱤᱠᱟᱹ ᱠᱟᱹᱧ ᱯᱮ, ᱤᱧ ᱫᱚ ᱤᱠᱟᱹ ᱠᱟᱹᱧ ᱯᱮ᱾ ᱵᱟᱝᱟ, ᱤᱧ ᱫᱚ ᱟᱲᱟᱜ ᱠᱟᱹᱧ ᱵᱮᱱ᱾ ᱪᱮᱫ ᱦᱚᱸ ᱵᱟᱹᱱᱩᱜ ᱛᱟᱭᱟ᱾ ᱠᱩᱢᱵᱽᱲᱩᱢ ᱥᱚᱪ ᱠᱮᱭᱟ ᱥᱮ ᱥᱟᱱᱟᱢᱟᱜ ᱛᱟᱦᱮᱸ ᱠᱚᱜ ᱛᱟᱭᱟ᱾ ᱥᱟᱞᱟ, ᱱᱮᱛᱟᱨ ᱨᱮ ᱱᱟᱦᱮᱞ ᱠᱩᱢᱵᱽᱲᱩ ᱦᱚᱲ ᱦᱚᱸᱠᱚ ᱩᱰᱩᱠ ᱮᱱᱟ᱾